ᱥᱮᱛᱟᱜ ᱡᱚᱦᱟᱨ ᱯᱟᱹᱴᱷᱩᱣᱟᱹ ᱠᱚ᱾ ᱱᱤᱛᱚᱜ ᱡᱟᱦᱟᱸ ᱥᱟᱛᱟᱢ ᱵᱚᱱ ᱯᱟᱲᱦᱟᱣ ᱧᱮᱞᱟ ᱥᱮᱵᱚᱱ ᱯᱟᱲᱦᱟᱣᱟ, ᱚᱱᱟ ᱫᱚ ᱦᱩᱭᱩᱜ ᱠᱟᱱᱟ ᱰᱨᱮᱱᱮᱡᱽ ᱯᱮᱴᱟᱨᱱ ᱥᱮ ᱥᱚᱰᱚᱜ ᱫᱟᱜ ᱨᱮᱸᱡᱮᱫ ᱟᱹᱨᱤ᱾ ᱛᱟᱦᱞᱮ ᱯᱟᱹᱦᱤᱞ ᱨᱮᱵᱚᱱ ᱧᱮᱞᱟ, ᱥᱚᱝᱜᱟ ᱵᱚᱱ ᱧᱮᱞᱟ, ᱰᱮᱯᱷᱤᱱᱮᱥᱚᱱ᱾ ᱢᱤᱫᱴᱮᱱ ᱱᱟᱹᱭ ᱥᱚᱝᱜᱟ ᱡᱚᱛᱚ ᱞᱮᱠᱟᱱᱟᱜ ᱱᱟᱹᱭ ᱵᱚᱦᱮᱞ ᱪᱟᱞᱟᱜᱼᱟ᱾ ᱚᱨᱛᱷᱟᱛ ᱢᱤᱫᱴᱮᱱ ᱱᱟᱹᱭ ᱥᱚᱝᱜᱟ ᱨᱮ ᱡᱚᱛᱚ ᱞᱮᱠᱟᱱᱟᱜ ᱱᱟᱹᱭ ᱵᱚᱦᱮᱞ ᱪᱟᱞᱟᱜᱼᱟ᱾ ᱚᱱᱟ ᱠᱚᱜᱮ ᱡᱚᱯᱲᱟᱣ ᱛᱮ ᱢᱤᱫᱴᱮᱱ ᱠᱷᱚᱱ ᱥᱮ ᱟᱭᱢᱟ ᱪᱮᱛᱟᱱ ᱠᱷᱚᱱ ᱧᱮᱞ ᱞᱮᱠᱷᱟᱱ, ᱡᱟᱦᱟᱸ ᱚᱫᱽᱜᱚᱲᱦᱚᱱᱤᱭᱟᱹ ᱢᱟᱱᱪᱤᱛᱟᱹᱨ, ᱡᱟᱦᱟᱸ ᱫᱚ ᱴᱳᱯᱳᱜᱨᱟᱯᱷᱤᱠᱟᱞ ᱢᱮᱯ ᱠᱚ ᱢᱮᱛᱟᱜ ᱠᱟᱱᱟ, ᱚᱱᱟ ᱱᱟᱹᱭ ᱠᱚᱫᱚ ᱢᱚᱡᱽ ᱛᱮ ᱧᱮᱞ ᱞᱮᱠᱷᱟᱱ ᱟᱭᱢᱟ ᱚᱠᱛᱮ ᱜᱮ ᱧᱮᱞᱚᱜᱼᱟ ᱡᱮ ᱚᱱᱟ ᱠᱚᱫᱚ ᱢᱤᱫᱴᱮᱱ ᱯᱟᱥᱱᱟᱣ ᱞᱮᱠᱟᱛᱮ ᱥᱮ ᱯᱟᱥᱱᱟᱣ ᱛᱟᱞᱟᱛᱮ ᱢᱤᱫᱴᱮᱱ ᱱᱟᱯᱟᱭᱟᱱ ᱱᱚᱠᱥᱟ ᱥᱮ ᱡᱤᱭᱳᱢᱮᱴᱨᱤᱠ ᱜᱚᱲᱦᱚᱱ ᱥᱮ ᱢᱩᱴᱷᱟᱹᱱ ᱛᱮᱭᱟᱨ ᱟᱠᱟᱱᱟ᱾ ᱚᱱᱟ ᱠᱚᱜᱮ ᱥᱚᱰᱚᱜ ᱫᱟᱜ ᱨᱮᱸᱡᱮᱫ ᱟᱹᱨᱤ ᱥᱮ ᱱᱟᱹᱭ ᱱᱚᱠᱥᱟ ᱠᱚ ᱢᱮᱛᱟᱜᱼᱟ᱾ ᱡᱮᱞᱮᱠᱟ ᱯᱟᱹᱦᱤᱞᱟᱜ ᱫᱚ ᱦᱩᱭᱩᱜ ᱠᱟᱱᱟ, ᱡᱟᱦᱟᱸ ᱱᱟᱹᱭ ᱱᱚᱠᱥᱟ ᱥᱟᱶ ᱫᱟᱨᱮ ᱢᱩᱴᱷᱟᱹᱱ ᱥᱟᱶ ᱢᱤᱫ ᱜᱮ ᱧᱮᱞᱚᱜᱼᱟ ᱥᱮ ᱢᱤᱫ ᱟᱠᱟᱱ ᱞᱮᱠᱟ ᱧᱮᱞᱚᱜᱼᱟ, ᱚᱱᱟ ᱫᱚ ᱫᱟᱨᱮ ᱢᱩᱴᱷᱟᱹᱱᱟᱱ ᱫᱟᱜ ᱥᱮ ᱱᱟᱹᱭ ᱱᱚᱠᱥᱟ ᱠᱚ ᱢᱮᱛᱟᱜᱼᱟ᱾ ᱫᱚᱥᱟᱨᱟᱜ ᱫᱚ ᱦᱩᱭᱩᱜ ᱠᱟᱱᱟ, ᱡᱚᱜᱚ ᱱᱟᱹᱭ ᱠᱚᱫᱚ ᱚᱨᱚᱥ ᱯᱚᱨᱚᱥ ᱥᱚᱡᱷᱮ ᱛᱮᱠᱚ ᱵᱚᱦᱮᱞ ᱞᱮᱱᱠᱷᱟᱱ ᱚᱱᱟ ᱫᱚ ᱥᱚᱡᱷᱮ ᱫᱟᱜ ᱨᱮᱸᱡᱮᱫ ᱥᱮᱨᱮᱭᱟ ᱠᱚ ᱥᱮ ᱱᱟᱹᱭ ᱱᱚᱠᱥᱟ ᱠᱚ ᱢᱮᱛᱟᱜᱼᱟ᱾ ᱛᱟᱨᱯᱚᱨᱮ ᱫᱚᱵᱚᱱ ᱧᱮᱞᱟ ᱡᱮ ᱥᱚᱰᱚᱜ ᱫᱟᱜ ᱨᱮᱸᱡᱮᱫ ᱥᱮᱨᱮᱭᱟ ᱨᱮᱱᱟᱜ ᱪᱟᱹᱨᱤᱛ ᱵᱚᱱ ᱧᱮᱞᱟ, ᱠᱮᱨᱮᱠᱴᱟᱨᱤᱥᱴᱤᱠ ᱚᱯᱷ ᱰᱨᱮᱱᱮᱡᱽ ᱯᱮᱴᱟᱨᱱ᱾ ᱱᱤᱭᱟᱹ ᱫᱚ ᱱᱟᱥᱮᱜᱟᱱ ᱯᱚᱭᱮᱱᱴ ᱮᱢ ᱠᱟᱛᱮ ᱵᱚᱱ ᱜᱟᱞᱚᱪᱟ᱾ ᱚᱱᱟ ᱯᱟᱹᱦᱤᱞ ᱯᱚᱭᱮᱱᱴ ᱫᱚ ᱦᱩᱭᱩᱜ ᱠᱟᱱᱟ ᱡᱤᱭᱳᱢᱮᱴᱨᱤᱠ ᱜᱚᱲᱦᱚᱱ᱾ ᱫᱟᱜ ᱨᱮᱸᱡᱮᱫ ᱡᱷᱟᱹᱞᱤ ᱥᱮ ᱰᱨᱮᱱᱮᱡᱽ ᱱᱮᱴᱣᱟᱨᱠ, ᱡᱟᱦᱟᱸ ᱫᱚ ᱡᱤᱭᱳᱢᱮᱴᱨᱤᱠ ᱨᱩᱯ ᱥᱮ ᱱᱚᱠᱥᱟ ᱜᱮ ᱫᱟᱜ ᱨᱮᱸᱡᱮᱫ ᱥᱮᱨᱭᱟ ᱠᱟᱱᱟ᱾ ᱫᱚᱥᱟᱨᱟᱜ ᱫᱚ ᱦᱩᱭᱩᱜ ᱠᱟᱱᱟ ᱥᱤᱞᱟ ᱜᱚᱲᱦᱚᱱ ᱥᱟᱶ ᱥᱮᱞᱦᱟᱭᱟᱱ᱾ ᱚᱛ ᱪᱮᱛᱟᱱ ᱡᱟᱦᱟᱸ ᱥᱤᱞᱟ ᱥᱟᱶ ᱛᱮᱭᱟᱨ ᱟᱠᱟᱱᱟ, ᱚᱱᱟ ᱥᱟᱶ ᱥᱮᱞᱦᱟ ᱠᱟᱛᱮ ᱜᱮ ᱥᱮ ᱥᱮᱞᱮᱭᱟ ᱠᱟᱛᱮ ᱜᱮ ᱚᱸᱰᱮᱱᱟᱜ ᱫᱟᱜ ᱨᱮᱸᱡᱮᱫ ᱥᱮᱨᱣᱟ ᱫᱚ ᱵᱩᱴᱟᱹ ᱨᱟᱠᱟᱵ ᱟᱠᱟᱱᱟ᱾ ᱛᱮᱥᱟᱨᱟᱜ ᱫᱚ ᱦᱩᱭᱩᱜ ᱠᱟᱱᱟ ᱱᱟᱹᱭ ᱠᱚ ᱥᱟᱶ ᱛᱷᱩᱯᱨᱩ ᱨᱩᱯ᱾ ᱥᱚᱝᱜᱷᱟ ᱛᱟᱞᱟᱨᱮ ᱥᱤᱨᱡᱟᱹᱣᱟᱱ ᱞᱟᱹᱴᱩ ᱠᱟᱹᱴᱤᱡ ᱱᱟᱹᱭ ᱠᱚᱫᱚ ᱡᱩᱫᱤ ᱢᱤᱫ ᱴᱷᱮᱡ ᱡᱟᱣᱨᱟ ᱞᱮᱠᱚ ᱠᱷᱟᱡ, ᱡᱟᱦᱟᱸ ᱫᱟᱜ ᱨᱮᱸᱡᱮᱫ ᱥᱮᱨᱣᱟ ᱛᱮᱭᱟᱨᱚᱜᱼᱟ, ᱚᱱᱟᱜᱮ ᱱᱟᱹᱭ ᱠᱚᱣᱟᱜ ᱛᱷᱩᱯᱨᱩ ᱨᱩᱯ ᱠᱚ ᱢᱮᱛᱟᱜᱼᱟ᱾ ᱯᱩᱱᱟᱜ ᱫᱚ ᱦᱩᱭᱩᱜ ᱠᱟᱱᱟ ᱥᱮᱞᱮᱫ ᱥᱮ ᱪᱷᱤᱱᱜᱟᱹᱣ ᱱᱟᱹᱭ ᱠᱷᱟᱹᱞ᱾ ᱦᱚᱸᱜᱼᱚᱭ ᱡᱮ ᱡᱟᱦᱟᱸ ᱥᱚᱝᱜᱷᱟ ᱛᱟᱞᱟᱛᱮ ᱱᱟᱹᱭ ᱠᱚᱫᱚ ᱵᱚᱦᱮᱞ ᱪᱟᱞᱟᱜ ᱠᱟᱱᱟ, ᱚᱱᱟ ᱨᱮᱫᱚ ᱫᱟᱜ ᱯᱷᱮᱰ ᱨᱟᱠᱟᱵ ᱦᱩᱭᱩᱜ ᱜᱮᱭᱟ᱾ ᱟᱨ ᱚᱱᱟ ᱠᱚ ᱢᱩᱫᱽᱨᱮ ᱥᱮ ᱚᱱᱟ ᱫᱟᱜ ᱨᱮᱸᱡᱮᱫ ᱥᱮᱨᱣᱟ ᱢᱩᱫᱽᱨᱮ ᱡᱟᱦᱟᱸ ᱠᱚ ᱱᱟᱹᱭ, ᱡᱚᱜᱚ ᱱᱟᱹᱭ, ᱡᱟᱡᱚᱜᱚ ᱱᱟᱹᱭ ᱥᱮ ᱠᱷᱟᱹᱫᱽ ᱧᱮᱞ ᱧᱟᱢᱚᱜᱼᱟ, ᱚᱱᱟ ᱠᱚ ᱥᱟᱶ ᱡᱚᱯᱲᱟᱣ ᱠᱟᱛᱮ ᱥᱮ ᱪᱷᱤᱱᱜᱟᱹᱣ ᱠᱟᱛᱮ ᱱᱚᱝᱠᱟ ᱵᱟᱨ ᱨᱚᱠᱚᱢ ᱛᱮ ᱱᱤᱭᱟᱹ ᱫᱟᱜ ᱨᱮᱸᱡᱮᱫ ᱥᱮᱨᱣᱟ ᱫᱚ ᱛᱮᱭᱟᱨᱚᱜᱼᱟ᱾ ᱢᱚᱬᱮᱭᱟᱜ ᱫᱚ ᱦᱩᱭᱩᱜ ᱠᱟᱱᱟ ᱡᱤᱭᱳᱢᱮᱴᱨᱤᱠ ᱱᱚᱠᱥᱟ ᱥᱮ ᱱᱟᱹᱭ ᱨᱮᱭᱟᱜ ᱡᱤᱞᱤᱧ ᱟᱨ ᱠᱚᱲᱟᱱ ᱥᱟᱹᱜᱟᱹᱭ ᱪᱮᱛᱟᱱ ᱡᱚᱯᱲᱟᱣᱟ᱾ ᱱᱚᱜᱼᱚᱭ ᱡᱮ ᱫᱟᱜ ᱨᱮᱸᱡᱮᱫ ᱥᱮᱨᱣᱟ ᱢᱩᱫᱽ ᱨᱮ ᱡᱮ ᱡᱤᱭᱳᱢᱮᱴᱨᱤᱠ ᱱᱚᱠᱥᱟ ᱥᱤᱨᱡᱟᱹᱜ ᱠᱟᱱᱟ ᱥᱮ ᱵᱩᱥᱟᱹᱲᱚᱜ ᱠᱟᱱᱟ, ᱚᱱᱟ ᱫᱚ ᱵᱤᱥᱮᱥ ᱠᱟᱭᱛᱮ ᱱᱟᱹᱭ ᱠᱚᱣᱟᱜ ᱡᱤᱞᱤᱧ ᱛᱮ ᱜᱚᱲᱦᱚᱱᱟᱱ ᱡᱚᱜᱚᱱᱟᱹᱭ, ᱡᱟᱡᱚᱜᱚᱱᱟᱹᱭ ᱥᱟᱶ ᱠᱚᱬ ᱠᱟᱛᱮ ᱛᱮᱭᱟᱨᱚᱜᱼᱟ ᱥᱮ ᱵᱩᱥᱟᱹᱲᱚᱜᱼᱟ᱾ ᱚᱱᱟ ᱠᱷᱚᱱᱟᱜ ᱛᱮ ᱱᱤᱭᱟᱹᱨᱟᱜ ᱥᱟᱹᱜᱟᱹᱭ ᱦᱚᱸ ᱥᱮᱞᱮᱭᱟᱜ ᱛᱟᱦᱮᱱᱟ᱾ ᱛᱩᱨᱩᱭᱟᱜ ᱫᱚ ᱦᱩᱭᱩᱜ ᱠᱟᱱᱟ ᱥᱮᱫᱟᱭᱟᱜ ᱱᱚᱠᱥᱟ ᱥᱮ ᱥᱮᱫᱟᱭ ᱜᱚᱲᱦᱚᱱ ᱟᱹᱨᱩᱜᱼᱟ᱾ ᱱᱚᱜᱼᱚᱭ ᱫᱟᱜ ᱨᱮᱸᱡᱮᱫ ᱥᱮᱨᱣᱟ ᱡᱟᱦᱟᱸ ᱨᱮ ᱵᱷᱩᱴᱟᱹᱜ ᱟᱠᱟᱱᱟ, ᱚᱱᱟ ᱯᱚᱨ ᱚᱠᱛᱚ ᱪᱟᱞᱟᱣ ᱥᱟᱶ ᱥᱟᱶ ᱥᱮ ᱚᱠᱛᱚ ᱥᱟᱶ ᱥᱟᱶᱛᱮ ᱥᱮᱫᱟᱭᱟᱜ ᱡᱮ ᱚᱛ ᱢᱩᱴᱷᱟᱹᱱ ᱪᱮᱛᱟᱱ ᱛᱮ ᱥᱮ ᱥᱚᱝᱜᱟ ᱛᱟᱞᱟᱛᱮ ᱫᱟᱜ ᱫᱚ ᱵᱚᱦᱮᱞ ᱪᱟᱞᱟᱜ ᱠᱟᱱ ᱛᱟᱦᱮᱱᱟ, ᱥᱮ ᱚᱨᱛᱷᱟᱛ ᱫᱟᱜ ᱨᱮᱸᱡᱮᱫ ᱥᱮᱨᱣᱟ ᱛᱮᱭᱟᱨ ᱠᱟᱱ ᱛᱟᱦᱮᱱᱟ᱾ ᱚᱱᱟ ᱯᱚᱨᱚᱵᱚᱨᱛᱤ ᱨᱮ ᱚᱱᱟ ᱚᱫᱚᱞ ᱵᱚᱫᱚᱞ ᱠᱟᱛᱮ ᱥᱮ ᱟᱹᱨᱩᱣᱟᱱ ᱛᱮ ᱥᱮ ᱟᱹᱨᱩᱣᱟᱱ ᱛᱟᱞᱟᱛᱮ ᱚᱱᱟ ᱨᱮᱱᱟᱜ ᱱᱚᱠᱥᱟ ᱥᱮ ᱫᱟᱜ ᱨᱮᱸᱡᱮᱫ ᱥᱮᱨᱣᱟ ᱡᱩᱫᱟᱹ ᱜᱮ ᱦᱩᱭᱩᱜᱼᱟ᱾ ᱚᱨᱛᱷᱟᱛ ᱥᱮᱫᱟᱭ ᱡᱟᱦᱟᱸ ᱦᱩᱭ ᱞᱮᱱᱟ, ᱚᱱᱟ ᱵᱚᱫᱚᱞ ᱛᱮ ᱱᱟᱦᱟᱜ ᱫᱚ ᱱᱟᱣᱟ ᱛᱮ ᱱᱟᱹᱭ ᱱᱚᱠᱥᱟ ᱦᱚᱸ ᱵᱷᱩᱴᱟᱹᱞᱚᱜᱼᱟ ᱥᱮ ᱯᱚᱴᱮᱞᱚᱜᱼᱟ᱾ ᱮᱭᱟᱭᱟᱜ ᱫᱚ ᱦᱩᱭᱩᱜ ᱠᱟᱱᱟ ᱵᱷᱤᱛᱟᱹᱨᱟᱱ ᱜᱚᱲᱦᱚᱱ ᱥᱟᱶ ᱥᱮᱞᱮᱭᱟ᱾ ᱵᱤᱥᱮᱥ ᱠᱟᱭᱛᱮ ᱵᱷᱤᱛᱨᱤ ᱜᱚᱲᱦᱚᱱ ᱥᱟᱝᱜᱮ ᱥᱟᱹᱜᱟᱹᱭ ᱫᱚᱦᱚ ᱠᱟᱛᱮ ᱱᱤᱭᱟᱹ ᱫᱟᱜ ᱨᱮᱸᱡᱮᱫ ᱥᱮᱨᱣᱟ ᱫᱚ ᱵᱷᱩᱴᱟᱹᱞ ᱨᱟᱠᱟᱵᱼᱟ᱾ ᱢᱮᱱᱠᱷᱟᱱ ᱟᱨᱦᱚᱸ ᱚᱠᱟ ᱚᱠᱟ ᱚᱠᱛᱮ ᱧᱮᱞᱚᱜᱚᱜᱼᱟ ᱡᱮ ᱚᱸᱰᱮᱱᱟᱜ ᱚᱛ ᱦᱟᱥᱟ ᱥᱮ ᱚᱸᱰᱮᱱᱟᱜ ᱫᱷᱤᱨᱤ ᱥᱤᱞᱟ ᱠᱚ ᱥᱟᱶ ᱥᱟᱹᱜᱟᱹᱭ ᱵᱟᱝ ᱫᱚᱦᱚ ᱠᱟᱛᱮ ᱱᱚᱝᱠᱟᱱᱟᱜ ᱫᱟᱜ ᱨᱮᱸᱡᱮᱫ ᱥᱮᱨᱣᱟ ᱵᱩᱥᱟᱹᱲᱚᱜ ᱜᱮᱭᱟ᱾ ᱤᱨᱟᱹᱞᱟᱜ ᱫᱚ ᱦᱩᱭᱩᱜ ᱠᱟᱱᱟ ᱱᱟᱭ ᱱᱟᱯᱟᱭ ᱥᱚᱰᱚᱜ ᱫᱟᱜ ᱨᱮᱸᱡᱮᱫ᱾ ᱢᱤᱫ ᱟᱱ ᱥᱮ ᱚᱠᱟ ᱠᱚ ᱫᱷᱟᱥᱱᱟ ᱛᱟᱞᱟᱛᱮ ᱥᱮ ᱥᱚᱝᱜᱟ ᱛᱟᱞᱟᱛᱮ ᱱᱟᱱᱟ ᱦᱩᱱᱟᱹᱨ ᱱᱟᱹᱭ ᱚᱛ ᱪᱮᱛᱟᱱ ᱨᱮ ᱱᱚᱠᱥᱟᱭ ᱛᱮᱭᱟᱨᱟ ᱥᱮ ᱫᱟᱜ ᱨᱮᱸᱡᱮᱫ ᱥᱮᱨᱣᱟᱭ ᱛᱮᱭᱟᱨᱟ᱾ ᱚᱱᱟ ᱠᱷᱟᱱ ᱛᱮ ᱱᱟᱹᱭ ᱠᱚᱫᱚ ᱡᱟᱦᱟᱸ ᱥᱚᱝᱜᱟ ᱢᱩᱫᱽᱨᱮ ᱱᱟᱹᱭ ᱠᱚ ᱚᱨᱚᱥ ᱯᱚᱨᱚᱥ ᱢᱩᱫᱽᱨᱮ ᱯᱷᱟᱨᱟᱠ ᱛᱟᱦᱮᱸ ᱠᱟᱛᱮ ᱱᱟᱱᱟ ᱦᱩᱱᱟᱹᱨ ᱫᱟᱜ ᱨᱮᱸᱡᱮᱫ ᱥᱮᱨᱣᱟ ᱥᱮ ᱫᱟᱜ ᱵᱚᱦᱮᱞ ᱩᱰᱩᱠ ᱱᱚᱠᱥᱟ ᱛᱮᱭᱟᱨᱟᱭ᱾ ᱚᱱᱟ ᱠᱚᱜᱮ ᱥᱮ ᱱᱚᱝᱠᱟᱱᱟᱜ ᱫᱟᱜ ᱨᱮᱸᱡᱮᱫ ᱥᱮᱨᱣᱟ ᱜᱮ ᱱᱟᱭ ᱱᱟᱯᱟᱭ ᱥᱚᱰᱚᱜ ᱫᱟᱜ ᱨᱮᱸᱡᱮᱫ ᱠᱚ ᱢᱮᱛᱟᱜᱼᱟ, ᱰᱨᱮᱱᱮᱡᱽ ᱮᱨᱮᱧᱡᱽᱢᱮᱱᱴ ᱠᱚ ᱢᱮᱛᱟᱜᱼᱟ᱾ ᱱᱤᱛᱚᱜ ᱫᱚᱵᱚᱱ ᱧᱮᱞᱟ ᱡᱮ ᱫᱟᱜ ᱨᱮᱸᱡᱮᱫ ᱥᱮᱨᱣᱟ ᱪᱤᱠᱟᱹᱛᱮ ᱵᱩᱥᱟᱹᱲᱚᱜᱼᱟ ᱥᱮ ᱚᱱᱟ ᱨᱮᱱᱟᱜ ᱚᱡᱮ ᱵᱚ ᱧᱮᱞᱟ᱾ ᱱᱚᱜᱼᱚᱭ ᱡᱮ ᱱᱟᱹᱭ ᱠᱚ ᱡᱟᱦᱟᱸ ᱥᱚᱝᱜᱷᱟ ᱨᱮ ᱵᱩᱥᱟᱹᱲᱚᱜ ᱠᱟᱱᱟ ᱥᱮ ᱛᱮᱭᱟᱨᱚᱜ ᱠᱟᱱᱟ, ᱪᱮᱫ ᱞᱮᱠᱟᱱᱟᱜ ᱫᱟᱜ ᱨᱮᱸᱡᱮᱫ ᱥᱮᱨᱣᱟ ᱨᱟᱠᱟᱵᱼᱟ, ᱜᱷᱚᱴᱟᱹᱣ ᱨᱟᱠᱟᱵᱚᱜᱼᱟ, ᱚᱱᱟ ᱠᱚᱫᱚ ᱵᱤᱥᱮᱥ ᱠᱟᱭᱛᱮ ᱜᱚᱲᱚᱭ ᱦᱟᱛᱟᱣᱟ ᱥᱮ ᱜᱚᱲᱚ ᱥᱮ ᱥᱮᱞᱦᱟᱭ ᱦᱟᱛᱟᱣᱟ ᱚᱸᱰᱮᱱᱟᱜ ᱱᱟᱥᱮᱜᱟᱱ ᱜᱩᱱ ᱪᱮᱛᱟᱱ ᱨᱮ᱾ ᱚᱱᱠᱟᱱᱟᱜ ᱯᱟᱹᱦᱤᱞ ᱜᱩᱱ ᱫᱚ ᱦᱩᱭᱩᱜ ᱠᱟᱱᱟ ᱚᱛ ᱯᱟᱛᱟᱞ ᱨᱮᱱᱟᱜ ᱜᱚᱲᱦᱚᱱ, ᱟᱱᱰᱟᱨᱞᱟᱭᱤᱝ ᱥᱴᱨᱟᱠᱪᱟᱨ ᱚᱯᱷ ᱟᱨᱛᱷ᱾ ᱫᱚᱥᱟᱨᱟᱜ ᱫᱚ ᱦᱩᱭᱩᱜ ᱠᱟᱱᱟ ᱚᱛ ᱮᱦᱚᱵ ᱫᱷᱟᱨᱥᱟᱨ, ᱤᱱᱤᱥᱤᱭᱟᱞ ᱥᱞᱳᱯ ᱚᱯᱷ ᱞᱮᱱᱰ᱾ ᱱᱤᱭᱟᱹ ᱵᱟᱨ ᱨᱚᱠᱚᱢ ᱦᱟᱹᱴᱤᱧ ᱠᱟᱛᱮ ᱟᱵᱚ ᱱᱤᱭᱟᱹ ᱨᱮᱱᱟᱜ ᱚᱡᱮ ᱫᱚᱵᱚᱱ ᱜᱟᱞᱚᱪᱟ᱾ ᱛᱟᱦᱞᱮ ᱵᱟᱨᱭᱟ ᱵᱚᱱ ᱞᱟᱹᱭ ᱠᱮᱫᱟ᱾ ᱛᱟᱦᱞᱮ ᱯᱟᱹᱦᱤᱞᱟᱜ ᱦᱟᱹᱴᱤᱧ ᱵᱚᱱ ᱜᱟᱞᱢᱟᱨᱟᱣᱟ᱾ ᱛᱟᱦᱞᱮ ᱯᱟᱹᱦᱤᱞᱟᱜ ᱦᱟᱹᱴᱤᱧ ᱫᱚ ᱦᱩᱭᱩᱜ ᱠᱟᱱ ᱛᱟᱵᱚᱱᱟ ᱪᱮᱫ? ᱚᱛ ᱯᱟᱛᱟᱞ ᱨᱮᱱᱟᱜ ᱜᱚᱲᱦᱚᱱ, ᱟᱱᱰᱟᱨᱞᱟᱭᱤᱝ ᱥᱴᱨᱟᱠᱪᱟᱨ ᱚᱯᱷ ᱟᱨᱛᱷ᱾ ᱚᱛ ᱯᱟᱛᱟᱞ ᱜᱚᱲᱦᱚᱱ ᱢᱮᱱᱛᱮ ᱵᱩᱡᱷᱟᱹᱜᱼᱟ ᱡᱮ ᱯᱟᱹᱦᱤᱞ ᱯᱚᱭᱮᱱᱴ ᱫᱚ ᱦᱩᱭᱩᱜ ᱠᱟᱱᱟ ᱥᱤᱞᱟ ᱛᱷᱟᱠ ᱨᱮᱱᱟᱜ ᱟᱴᱮᱫ, ᱳᱨᱤᱭᱮᱱᱴᱮᱥᱚᱱ᱾ ᱫᱚᱥᱟᱨᱟᱜ ᱫᱚ ᱦᱩᱭᱩᱜ ᱠᱟᱱᱟ ᱥᱤᱞᱟ ᱛᱷᱟᱠ ᱨᱮᱭᱟᱜ ᱦᱮᱲ ᱨᱩᱠᱷᱟᱹᱣ ᱫᱟᱨᱟᱢ ᱫᱟᱲᱮ, ᱛᱮᱥᱟᱨᱟᱜ ᱫᱚ ᱦᱩᱭᱩᱜ ᱠᱟᱱᱟ ᱥᱤᱞᱟ ᱨᱮᱭᱟᱜ ᱠᱮᱪᱮᱫ, ᱯᱟᱲᱟᱜ ᱟᱨ ᱯᱟᱯᱟᱲᱟᱜ᱾ ᱢᱚᱬᱮᱭᱟᱜ ᱫᱚ ᱦᱩᱭᱩᱜ ᱠᱟᱱᱟ ᱥᱤᱞᱟ ᱛᱷᱟᱠ ᱨᱮ ᱢᱮᱲ ᱵᱷᱩᱜᱟᱹᱜ, ᱱᱟᱱᱦᱟ ᱵᱷᱩᱜᱟᱹᱜ᱾ ᱱᱤᱭᱟᱹ ᱠᱚ ᱚᱛ ᱜᱚᱲᱦᱚᱱᱟᱱ ᱡᱩᱲᱩᱱ ᱪᱤᱠᱟ ᱞᱮᱠᱟᱛᱮ ᱫᱟᱜ ᱨᱮᱸᱡᱮᱫ ᱥᱮᱨᱣᱟ ᱪᱮᱛᱟᱱ ᱜᱚᱲᱚ ᱥᱚᱯᱚᱦᱚᱫ ᱮ ᱮᱢᱫᱟ, ᱚᱱᱟ ᱠᱚᱫᱚ ᱞᱟᱛᱟᱨ ᱨᱮ ᱜᱟᱞᱚᱪᱚᱜ ᱠᱟᱱᱟ᱾ ᱟᱫᱚ ᱯᱚᱭᱮᱱᱴ ᱟᱱᱛᱮ ᱵᱚ ᱜᱟᱞᱚᱪᱟ᱾ ᱛᱟᱦᱞᱮ ᱯᱟᱹᱦᱤᱞ ᱯᱚᱭᱮᱱᱴ ᱫᱚᱵᱚ ᱧᱮᱞᱟ ᱪᱮ ᱥᱤᱞᱟ ᱛᱷᱟᱠ ᱨᱮᱭᱟᱜ ᱟᱴᱮᱫ᱾ ᱛᱟᱦᱞᱮ ᱚᱛ ᱯᱟᱛᱟᱞ ᱨᱮᱱᱟᱜ ᱥᱤᱞᱟ ᱛᱷᱟᱠ ᱨᱮᱱᱟᱜ ᱟᱴᱮᱫ ᱚᱥᱟᱨ ᱛᱮ, ᱥᱤᱫᱩᱯ ᱛᱮ, ᱦᱤᱞᱟᱹᱣ ᱛᱮ, ᱵᱷᱟᱸᱡᱟᱱ ᱮᱢᱟᱱ ᱠᱚ ᱦᱩᱭ ᱫᱟᱲᱮᱭᱟᱜᱼᱟ᱾ ᱟᱨ ᱱᱤᱭᱟᱹ ᱠᱚ ᱛᱮᱜᱮ ᱥᱮ ᱱᱤᱭᱟᱹ ᱠᱚ ᱪᱮᱛᱟᱱ ᱨᱮᱜᱮ ᱱᱟᱹᱭᱟᱜ ᱯᱟᱭᱟᱫ ᱟᱭᱢᱟ ᱚᱠᱛᱮ ᱵᱩᱥᱟᱹᱲᱚᱜ ᱠᱟᱱᱟ ᱥᱮ ᱚᱱᱟ ᱠᱚᱛᱮ ᱦᱩᱭᱩᱜᱼᱟ᱾ ᱡᱮᱞᱮᱠᱟ ᱦᱤᱞᱟᱹᱣᱟᱱ ᱜᱚᱲᱦᱚᱱ ᱥᱟᱞᱟᱜ ᱥᱤᱞᱟ ᱛᱷᱟᱠ ᱨᱮᱱᱟᱜ ᱥᱮ ᱥᱤᱞᱟ ᱛᱷᱟᱠ ᱨᱮ ᱡᱟᱹᱯᱷᱨᱤ ᱞᱮᱠᱟᱱᱟᱜ ᱫᱟᱜ ᱨᱮᱸᱡᱮᱫ ᱥᱮᱨᱣᱟ ᱵᱩᱥᱟᱹᱲᱚᱜᱼᱟ᱾ ᱫᱚᱥᱟᱨᱟᱜ ᱯᱚᱭᱮᱱᱴ ᱫᱚ ᱦᱩᱭᱩᱜ ᱠᱟᱱᱟ ᱥᱤᱞᱟ ᱛᱷᱟᱠ ᱨᱮᱱᱟᱜ ᱦᱮᱲ ᱨᱩᱠᱷᱟᱹᱣ ᱫᱟᱲᱮ ᱨᱮᱱᱟᱜ ᱯᱷᱟᱨᱟᱠ᱾ ᱱᱟᱹᱭ ᱫᱷᱟᱥᱱᱟ ᱜᱚᱴᱟ ᱫᱚ ᱢᱤᱫ ᱨᱚᱠᱚᱢ, ᱚᱨᱛᱷᱟᱛ ᱱᱟᱹᱭ ᱫᱷᱟᱥᱱᱟ ᱨᱮᱭᱟᱜ ᱜᱚᱴᱟ ᱜᱮ ᱢᱤᱫ ᱨᱚᱠᱚᱢ ᱥᱤᱞᱟ ᱫᱚ ᱵᱟᱝ ᱛᱟᱦᱮᱱᱟ᱾ ᱚᱠᱟᱨᱮ ᱞᱟᱹᱵᱤᱫᱟᱜ ᱥᱤᱞᱟ, ᱚᱠᱟᱨᱮ ᱠᱮᱴᱮᱡᱟᱜ ᱥᱤᱞᱟ, ᱚᱠᱟ ᱨᱮᱫᱚ ᱦᱮᱲ ᱵᱟᱝ ᱨᱩᱠᱷᱟᱹᱣ ᱫᱟᱲᱮᱭᱟᱜ ᱥᱤᱞᱟ ᱠᱚ ᱛᱟᱦᱮᱱᱟ᱾ ᱟᱨ ᱱᱟᱹᱭ ᱫᱚ ᱥᱚᱵ ᱥᱚᱢᱚᱭ ᱜᱮ ᱞᱟᱹᱵᱤᱫ ᱥᱤᱞᱟ ᱥᱮ ᱠᱚᱢ ᱦᱮᱲ ᱨᱩᱠᱷᱟᱹᱣ ᱫᱟᱲᱟᱢ ᱥᱤᱞᱟ ᱪᱮᱛᱟᱱ ᱨᱮᱜᱮ ᱥᱮᱱᱚᱜᱼᱟ᱾ ᱟᱨ ᱚᱱᱟ ᱠᱟᱠᱷᱟᱱᱟᱜ ᱛᱮ ᱱᱤᱭᱟᱹ ᱫᱟᱜ ᱨᱮᱸᱡᱮᱫ ᱥᱮᱨᱣᱟ ᱫᱚ ᱵᱩᱥᱟᱹᱲᱚᱜᱼᱟ᱾ ᱯᱮ ᱱᱚᱢᱵᱚᱨᱟᱜ ᱫᱚ ᱦᱩᱭᱩᱜ ᱠᱟᱱᱟ ᱥᱤᱞᱟ ᱛᱷᱟᱠ ᱨᱮᱭᱟᱜ ᱯᱟᱲᱟᱜ, ᱯᱟᱯᱟᱲᱟᱜ ᱟᱨ ᱠᱮᱪᱮᱫ᱾ ᱥᱤᱞᱟ ᱛᱷᱟᱠ ᱨᱮᱭᱟᱜ ᱯᱟᱲᱟᱜ, ᱯᱟᱯᱟᱲᱟᱜ, ᱠᱮᱪᱮᱫ ᱱᱟᱹᱭᱟᱜ ᱯᱟᱭᱟᱜ ᱰᱟᱦᱟᱨᱮ ᱜᱚᱲᱚᱣᱟᱜᱼᱟ᱾ ᱡᱮᱞᱮᱠᱟ ᱚᱠᱟ ᱦᱤᱥᱟᱹ ᱨᱮ ᱯᱟᱯᱟᱲᱟᱜ, ᱯᱟᱲᱟᱜ, ᱠᱚ ᱛᱟᱦᱮᱸ ᱞᱮᱱ ᱠᱷᱟᱡ, ᱚᱸᱰᱮ ᱫᱚ ᱚᱱᱟ ᱦᱤᱥᱟᱹ ᱨᱮᱫᱚ ᱪᱤᱠᱟᱹᱜᱼᱟ? ᱞᱮᱵᱲᱮᱡ ᱜᱮ ᱛᱟᱦᱮᱱᱟ ᱥᱮ ᱞᱤᱪᱟᱹᱲ ᱜᱮ ᱛᱟᱦᱮᱱᱟ᱾ ᱟᱨ ᱚᱱᱟ ᱢᱩᱫᱽ ᱛᱮᱜᱮ ᱠᱤᱱᱛᱩ ᱱᱟᱹᱭ ᱫᱚ ᱵᱚᱦᱮᱞ ᱪᱟᱞᱟᱜᱼᱟ᱾ ᱚᱱᱟ ᱠᱟᱠᱷᱟᱱᱟᱜ ᱛᱮ ᱱᱮᱪᱟᱨᱟᱞ ᱦᱮᱰ ᱫᱚ ᱦᱩᱭᱩᱜᱼᱟ᱾ ᱟᱨ ᱚᱱᱟ ᱠᱟᱠᱷᱟᱱᱟᱜ ᱛᱮᱜᱮ, ᱚᱱᱟ ᱯᱟᱯᱟᱲᱟᱜ ᱞᱮᱠᱟ ᱛᱮᱜᱮ ᱱᱟᱹᱭᱟᱜ ᱰᱷᱟᱠᱮᱫ ᱨᱩᱣᱟᱹᱲ ᱦᱚᱸ ᱦᱩᱭᱩᱜᱼᱟ, ᱚᱨᱛᱷᱟᱛ ᱱᱟᱹᱭᱟᱜ ᱵᱟᱹᱝᱠᱩᱲ ᱦᱚᱸ ᱵᱩᱥᱟᱹᱲᱚᱜᱼᱟ᱾ ᱟᱨ ᱚᱱᱟ ᱠᱟᱠᱷᱟᱱᱟᱜ ᱛᱮ ᱱᱚᱝᱠᱟᱱᱟᱜ ᱫᱟᱜ ᱨᱮᱸᱡᱮᱫ ᱥᱮᱨᱣᱟ ᱵᱩᱥᱟᱹᱲᱚᱜᱼᱟ᱾ ᱯᱩᱱᱟᱜ ᱫᱚ ᱦᱩᱭᱩᱜ ᱠᱟᱱᱟ ᱥᱤᱞᱟ ᱛᱷᱟᱠ ᱨᱮᱭᱟᱜ ᱟᱭᱚᱢ ᱥᱮ ᱦᱤᱞᱟᱹᱣ᱾ ᱱᱟᱹᱭ ᱵᱩᱥᱟᱹᱲᱚᱜᱼᱟ, ᱚᱱᱟ ᱨᱮᱱᱟᱜ ᱟᱭᱚᱢ ᱥᱮ ᱦᱤᱞᱟᱹᱣ ᱫᱷᱟᱨᱥᱟᱨ ᱥᱮᱫ ᱞᱮᱠᱟᱛᱮ, ᱚᱨᱛᱷᱟᱛ ᱚᱠᱟ ᱱᱟᱠᱷᱟ ᱨᱮ ᱚᱱᱟ ᱱᱟᱹᱭ ᱦᱤᱞᱟᱹᱣ ᱜᱮ ᱛᱟᱦᱮᱱᱟ ᱥᱮ ᱚᱱᱟ ᱨᱮᱱᱟᱜ ᱟᱭᱚᱢ ᱛᱟᱦᱮᱱᱟ, ᱚᱱᱠᱟ ᱞᱮᱠᱟ ᱛᱮᱜᱮ ᱚᱱᱟ ᱥᱚᱝᱜᱷᱟ ᱫᱚ ᱵᱩᱥᱟᱹᱲᱚᱜᱼᱟ᱾ ᱟᱨ ᱚᱱᱟ ᱠᱟᱠᱷᱟᱱᱟᱜ ᱛᱮ ᱚᱱᱟ ᱱᱟᱹᱭ ᱱᱚᱠᱥᱟ ᱫᱚ ᱚᱱᱠᱟᱱ ᱞᱮᱠᱟ ᱦᱩᱭᱩᱜᱼᱟ᱾ ᱢᱚᱬᱮᱭᱟᱜ ᱫᱚ ᱦᱩᱭᱩᱜ ᱠᱟᱱᱟ ᱥᱤᱞᱟ ᱛᱷᱟᱠ ᱨᱮᱭᱟᱜ ᱟᱬᱜᱚᱱᱟᱱ ᱟᱨ ᱵᱷᱩᱜᱟᱹᱜ ᱟᱱ᱾ ᱱᱟᱹᱭᱟᱜ ᱱᱚᱠᱥᱟ ᱥᱤᱨᱡᱟᱹᱣ ᱠᱟᱠᱷᱟᱱᱟᱜ ᱛᱮ ᱚᱱᱟ ᱴᱚᱴᱷᱟ ᱨᱮᱱᱟᱜ ᱥᱤᱞᱟ ᱛᱤᱱᱟᱹᱜ ᱟᱬᱜᱚ ᱠᱟᱱᱟ, ᱚᱨᱛᱷᱟᱛ ᱢᱮᱲ ᱟᱱᱟ, ᱟᱨ ᱚᱱᱟ ᱛᱤᱱᱟᱹᱜ ᱜᱟᱱ ᱠᱟᱛᱮ ᱵᱷᱩᱜᱟᱹᱜ ᱢᱮᱱᱟᱜ ᱟᱠᱟᱫᱟ, ᱚᱱᱟ ᱪᱮᱛᱟᱱ ᱨᱮ ᱚᱱᱟ ᱱᱟᱠᱷᱟ ᱨᱮᱱᱟᱜ ᱱᱟᱹᱭ ᱨᱮᱱᱟᱜ ᱫᱟᱜ ᱵᱚᱦᱮᱞ ᱠᱚᱢ ᱰᱷᱮᱨ ᱛᱷᱚᱲᱟ ᱥᱮ ᱱᱟᱥᱮ ᱰᱷᱮᱨ ᱦᱩᱭᱩᱜᱼᱟ᱾ ᱟᱨ ᱱᱚᱝᱠᱟ ᱛᱮᱜᱮ ᱱᱟᱹᱭ ᱨᱮᱸᱡᱮᱫ ᱥᱮᱨᱣᱟ ᱫᱚᱭ ᱩᱯᱮᱞᱟ᱾ ᱟᱨ ᱚᱱᱠᱟ ᱜᱮ ᱧᱮᱞ ᱧᱟᱢᱚᱜᱼᱟ᱾ ᱚᱱᱟ ᱵᱷᱩᱜᱟᱹᱜ ᱥᱮ ᱚᱢᱮᱲ ᱠᱟᱠᱷᱟᱱᱟᱜ ᱛᱮᱜᱮ ᱚᱱᱟ ᱨᱮᱱᱟᱜ ᱟᱬᱜᱚᱱᱟᱱ ᱦᱚᱨᱟ ᱫᱚ ᱠᱚᱢ ᱜᱮ ᱦᱩᱭᱩᱜᱼᱟ᱾ ᱟᱨ ᱩᱱ ᱡᱚᱠᱷᱮᱡ ᱜᱮ ᱱᱟᱹᱭᱟᱜ ᱮᱞ ᱦᱚᱸ ᱵᱟᱹᱲᱛᱤ ᱟᱛᱟᱨᱚᱜᱼᱟ᱾ ᱟᱨ ᱱᱚᱝᱠᱟ ᱛᱮᱜᱮ ᱱᱟᱹᱭᱟᱜ ᱱᱚᱠᱥᱟ ᱦᱚᱸ ᱚᱱᱠᱟᱛᱮ ᱯᱟᱥᱱᱟᱣ ᱮ ᱜᱚᱲᱚᱣᱟᱜᱼᱟ᱾ ᱛᱟᱦᱞᱮ ᱯᱟᱹᱦᱤᱞᱟᱜ ᱦᱤᱥᱟᱹᱵ ᱵᱚᱱ ᱧᱮᱞ ᱠᱮᱫᱟ, ᱫᱚᱥᱟᱨᱟᱜ ᱦᱤᱥᱟᱹᱵ ᱵᱚᱱ ᱧᱮᱞᱟ᱾ ᱫᱚᱥᱟᱨᱟᱜ ᱦᱩᱭᱩᱜ ᱠᱟᱱᱟ ᱪᱮᱫ? ᱚᱛ ᱮᱦᱚᱵ ᱫᱷᱟᱨᱥᱟᱨ, ᱤᱱᱤᱥᱤᱭᱟᱞ ᱥᱞᱳᱯ ᱚᱯᱷ ᱞᱮᱱᱰ᱾ ᱡᱚᱠᱷᱚᱱ ᱚᱛ ᱞᱟᱲᱟᱜᱼᱟ, ᱥᱮ ᱡᱟᱦᱟᱸ ᱫᱚ ᱵᱷᱩᱢᱤᱠᱚᱢᱯᱚ ᱵᱚᱱ ᱢᱮᱛᱟᱜ ᱠᱟᱱᱟ, ᱚᱱᱟ ᱠᱟᱠᱷᱟᱱᱟᱜ ᱛᱮ ᱚᱛ ᱦᱟᱥᱟ ᱫᱚ ᱦᱚᱭ ᱞᱟᱹᱫᱩᱵᱚᱜᱼᱟ ᱟᱨ ᱵᱟᱠᱷᱟᱡ ᱪᱚᱴ ᱛᱮ ᱵᱷᱩᱴᱟᱹ ᱨᱟᱠᱟᱵᱼᱟ᱾ ᱟᱨ ᱚᱱᱟ ᱯᱟᱸᱡᱟ ᱛᱮᱜᱮ ᱱᱟᱹᱭ ᱠᱚᱫᱚ ᱵᱚᱦᱮᱞᱚᱜᱼᱟ᱾ ᱚᱱᱟ ᱠᱚᱜᱮ ᱠᱤᱱᱛᱩ ᱠᱚᱱᱥᱤᱠᱩᱭᱮᱱᱴ ᱥᱴᱨᱤᱢ ᱠᱚ ᱢᱮᱛᱟᱜ ᱠᱟᱱᱟ᱾ ᱚᱱᱟ ᱵᱟᱫ ᱠᱟᱛᱮ ᱡᱚᱠᱷᱚᱱ ᱫᱚᱥᱟᱨ ᱦᱮᱲ ᱪᱟᱨᱠᱷᱟ ᱥᱮ ᱛᱮᱥᱟᱨ ᱦᱮᱲ ᱪᱟᱨᱠᱷᱟ ᱨᱮ ᱱᱤᱭᱟᱹ ᱚᱛ ᱢᱩᱴᱷᱟᱹᱱᱟᱜ ᱪᱮᱛᱟᱱ ᱱᱟᱹᱭ ᱵᱚᱦᱮᱞ ᱪᱟᱞᱟᱜᱼᱟ, ᱩᱱ ᱡᱚᱠᱷᱚᱡ ᱜᱮ ᱠᱤᱱᱛᱩ ᱱᱟᱹᱭᱟᱜ ᱫᱟᱜ ᱨᱮᱸᱡᱮᱫ ᱥᱤᱨᱟᱹ ᱫᱚ ᱵᱩᱥᱟᱹᱲᱚᱜᱼᱟ᱾ ᱟᱨ ᱚᱱᱟ ᱠᱟᱠᱷᱟᱱᱟᱜ ᱛᱮ ᱚᱱᱟ ᱠᱚ ᱴᱚᱴᱷᱟ ᱨᱮ ᱱᱟᱹᱭ ᱨᱮᱭᱟᱜ ᱱᱟᱥᱮ ᱜᱟᱱ ᱪᱤᱠᱟᱹᱜ ᱠᱟᱱᱟ, ᱯᱟᱥᱱᱟᱣ ᱥᱮ ᱪᱷᱤᱴᱟᱹᱣ ᱫᱚ ᱛᱟᱦᱮᱱᱟ᱾ ᱚᱱᱟᱛᱮ ᱱᱟᱹᱭ ᱱᱚᱠᱥᱟ ᱵᱩᱥᱟᱹᱲᱚᱜ ᱞᱟᱹᱜᱤᱫ ᱚᱛ ᱨᱮᱭᱟᱜ ᱮᱛᱚᱦᱚᱵ ᱫᱷᱟᱥᱟᱣ ᱨᱮᱭᱟᱜ ᱡᱟᱹᱨᱩᱲ ᱠᱟᱱ ᱜᱮᱭᱟ᱾ ᱢᱩᱪᱟᱹᱫ ᱨᱮ ᱢᱮᱱ ᱜᱟᱱᱚᱜᱚᱜᱼᱟ, ᱚᱛ ᱵᱷᱤᱛᱤᱨ ᱨᱮᱱᱟᱜ ᱥᱤᱞᱟᱛᱟᱜ ᱜᱚᱲᱦᱚᱱ ᱪᱮᱛᱟᱱ ᱮᱦᱚᱵ ᱠᱟᱛᱮ ᱱᱟᱹᱭᱟᱜ ᱱᱚᱠᱥᱟ ᱥᱮ ᱫᱟᱜ ᱨᱮᱸᱡᱮᱫ ᱥᱮᱨᱣᱟ ᱞᱮᱛᱟᱲ ᱞᱟᱹᱜᱤᱫ ᱥᱮ ᱞᱮᱛᱟᱲ ᱫᱚᱦᱚᱭ ᱞᱟᱹᱜᱤᱫ ᱚᱛ ᱪᱮᱛᱟᱱ ᱥᱮ ᱚᱛ ᱯᱟᱛᱟᱞ ᱨᱮᱱᱟᱜ ᱢᱟᱱ, ᱚᱛ ᱪᱮᱛᱟᱱ ᱨᱮᱱᱟᱜ ᱢᱟᱹᱱ ᱪᱤᱛᱟᱹᱨ, ᱡᱟᱦᱟᱸ ᱫᱚ ᱴᱨᱚᱯᱤᱠᱮᱞ ᱢᱮᱯ ᱠᱚ ᱢᱮᱛᱟᱜ ᱠᱟᱱᱟ, ᱚᱱᱟ ᱨᱮᱫᱚ ᱚᱱᱟ ᱪᱮᱛᱟᱱ ᱨᱮᱱᱟᱜ ᱥᱤᱞᱟ ᱨᱮᱱᱟᱜ ᱜᱚᱲᱦᱚᱱ ᱵᱟᱵᱚᱫ ᱦᱚᱸ ᱵᱟᱲᱟᱭ ᱧᱟᱢᱚᱜᱼᱟ᱾ ᱚᱱᱟ ᱴᱚᱴᱷᱟ ᱨᱮ ᱪᱮᱫ ᱞᱮᱠᱟᱱᱟᱜ ᱦᱟᱥᱟ ᱢᱮᱱᱟᱜ ᱟᱠᱟᱫᱟ, ᱩᱱᱤ ᱱᱟᱹᱭ ᱫᱟᱨᱟ ᱛᱮᱜᱮ ᱥᱮ ᱱᱟᱹᱭᱟᱜ ᱱᱚᱠᱥᱟ ᱫᱟᱨᱟ ᱛᱮᱜᱮ ᱠᱤᱱᱛᱩ ᱵᱟᱰᱟᱭ ᱧᱟᱢᱚᱜᱼᱟ᱾ ᱟᱨ ᱚᱱᱟ ᱥᱚᱝᱜᱷᱟ ᱨᱮ ᱡᱮ ᱱᱟᱹᱭ ᱵᱮᱵᱚᱥᱛᱷᱟ ᱥᱮ ᱨᱤᱵᱷᱟᱨ ᱥᱤᱥᱴᱮᱢ ᱵᱟᱰᱟᱭ ᱞᱟᱹᱜᱤᱫ ᱱᱤᱭᱟᱹ ᱱᱟᱹᱭ ᱱᱚᱠᱥᱟ ᱨᱮᱱᱟᱜ ᱥᱮ ᱫᱟᱜ ᱨᱮᱸᱡᱮᱫ ᱥᱮᱨᱣᱟ ᱨᱮᱱᱟᱜ ᱮᱠᱟᱞ ᱡᱟᱹᱨᱩᱲ ᱫᱚ ᱵᱟᱝ ᱨᱮᱦᱚᱸ, ᱚᱸᱰᱮᱱᱟᱜ ᱚᱛ ᱵᱷᱤᱛᱤᱨ ᱨᱮᱱᱟᱜ ᱜᱚᱲᱦᱚᱱ ᱮᱠᱟᱞ ᱵᱟᱲᱟᱭ ᱧᱟᱢᱚᱜᱼᱟ᱾ ᱢᱟ ᱛᱚᱵᱮ ᱱᱤᱱᱟᱹᱜ ᱜᱟᱱ ᱜᱮ ᱜᱟᱞᱚᱪᱟᱜ ᱵᱚᱱᱟ᱾ ᱟᱨᱦᱚᱸ ᱚᱱᱟ ᱯᱚᱨᱮ ᱨᱮᱱᱟᱜ ᱯᱟᱲᱦᱟᱣ ᱵᱟᱲᱟᱭ ᱞᱟᱹᱜᱤᱫ ᱟᱨᱦᱚᱸ ᱵᱚᱱ ᱛᱟᱺᱜᱤᱭ ᱢᱟ᱾